ᱥᱟᱱᱟᱢ ᱠᱚ ᱡᱚᱦᱟᱨ᱾ ᱛᱤᱦᱤᱧ ᱫᱚ ᱟᱞᱮ ᱴᱤᱝᱠᱩᱨᱟ ᱛᱟᱞᱮ ᱞᱮ ᱥᱮᱴᱮᱨ ᱠᱟᱱᱟ᱾ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ ᱠᱚᱢᱟᱨᱥ ᱠᱚᱞᱮᱡᱽ ᱠᱚᱠᱲᱟᱡᱷᱟᱲ᱾ ᱱᱚᱸᱰᱮ ᱫᱚ ᱛᱤᱦᱤᱧ ᱫᱚ ᱟᱹᱫᱤᱵᱟᱹᱥᱤ ᱠᱚᱣᱟᱜ ᱢᱤᱫᱴᱮᱱ ᱯᱷᱨᱮᱥᱟᱨᱥ ᱢᱤᱴ ᱢᱮᱱᱟᱜᱼᱟ᱾ ᱯᱷᱨᱮᱥᱟᱨᱥ ᱚᱠᱚᱭ ᱠᱚᱫᱚ ᱱᱟᱣᱟ ᱠᱚ ᱯᱟᱥ ᱟᱣᱩᱴ ᱠᱟᱱᱟ, HS ᱟᱨ HSLC, ᱩᱱᱠᱩ ᱠᱚ ᱥᱴᱩᱰᱮᱱᱴᱥ ᱠᱚ ᱱᱚᱸᱰᱮ ᱫᱚ ᱮᱠᱮᱱ ᱩᱱᱠᱩ ᱵᱚᱱ ᱧᱮᱞ ᱫᱟᱲᱮ ᱠᱚᱣᱟ᱾ ᱱᱚᱣᱟ ᱫᱚ ᱦᱩᱭᱩᱜ ᱠᱟᱱᱟ ᱠᱚᱢᱟᱨᱥ ᱠᱚᱞᱮᱡᱽ ᱟᱨ ᱱᱚᱸᱰᱮ ᱜᱮ ᱵᱟᱨᱭᱟ ᱤᱧ ᱨᱮᱱ ᱜᱟᱛᱮ ᱠᱤᱱ ᱦᱤᱡᱩᱜ ᱠᱟᱱᱟ ᱵᱤᱡᱽᱱᱤ ᱠᱷᱚᱡ᱾ ᱞᱟᱦᱟ ᱱᱚᱣᱟ ᱠᱚᱞᱮᱡᱽ ᱵᱮᱱ ᱦᱮᱡ ᱵᱟᱲᱟᱣᱟ ᱵᱚᱭᱦᱟ? ᱛᱮᱦᱮᱧ ᱜᱮ ᱯᱨᱚᱛᱷᱚᱢ ᱞᱤᱧ ᱦᱮᱡ ᱟᱠᱟᱱᱟ᱾ ᱴᱷᱤᱠ ᱜᱮᱭᱟ᱾ ᱥᱟᱶ ᱥᱚᱸᱜᱮ ᱛᱮ ᱱᱚᱛᱮ ᱛᱟᱭᱚᱢ ᱥᱮᱫ ᱮᱱᱮᱡ ᱠᱩᱲᱤ ᱠᱚ ᱢᱮᱱᱟᱜ ᱠᱚᱣᱟ᱾ ᱵᱤᱴᱤ, ᱚᱠᱟ ᱨᱮᱱ ᱟᱯᱮ ᱫᱚ? ᱠᱚᱢᱟᱨᱥ ᱠᱚᱞᱮᱡᱽ ᱨᱮᱱ? ᱱᱚᱸᱰᱮᱱ ᱠᱚᱜᱮ, ᱦᱮᱸ ᱥᱮ? ᱴᱷᱤᱠ ᱜᱮᱭᱟ᱾ ᱛᱚᱵᱮ ᱴᱤᱝᱠᱩᱨᱟ, ᱤᱧ ᱟᱨ ᱱᱩᱠᱤᱱ ᱵᱟᱨᱭᱟ ᱵᱤᱡᱽᱱᱤ ᱨᱮᱱ ᱜᱟᱛᱮ ᱱᱤᱛᱚᱜ ᱫᱚ ᱟᱞᱮ ᱱᱚᱣᱟ ᱠᱚᱞᱮᱡᱽ ᱠᱚᱢᱯᱟᱣᱩᱱᱰ ᱨᱮᱞᱮ ᱵᱚᱞᱚᱭᱮᱱᱟ᱾ ᱟᱨ ᱱᱚᱸᱰᱮ ᱚᱱᱠᱟ ᱜᱮ ᱫᱟᱫᱟ ᱛᱟᱠᱚ, ᱢᱟᱦᱟᱥᱚᱭ ᱛᱟᱠᱚ ᱢᱮᱱᱟᱜ ᱠᱚᱣᱟ᱾ ᱫᱟᱫᱟ, ᱞᱟᱹᱭ ᱢᱮ, ᱱᱚᱣᱟ ᱯᱷᱨᱮᱥᱟᱨᱥ ᱢᱤᱴ ᱨᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱱᱟᱯᱟᱭ ᱜᱮ ᱵᱩᱡᱷᱟᱹᱣ᱾ ᱟᱪᱪᱷᱟ, ᱴᱷᱤᱠ ᱜᱮᱭᱟ᱾ ᱟᱯᱮ ᱫᱚ ᱚᱠᱟ ᱠᱷᱚᱡ ᱵᱟᱝ? ᱡᱚᱱᱚᱛᱟ ᱠᱚᱞᱮᱡᱽ ᱥᱤᱨᱵᱟᱝ᱾ ᱡᱚᱱᱚᱛᱟ ᱠᱚᱞᱮᱡᱽ ᱥᱤᱨᱵᱟᱝ ᱨᱮ᱾ ᱱᱚᱛᱮ ᱵᱚᱱ ᱧᱮᱞ ᱫᱟᱲᱮᱭᱟᱜ ᱠᱟᱱᱟ, ᱦᱟᱱᱛᱮ ᱨᱮᱫᱚ ᱚᱰᱤᱴᱳᱨᱤᱭᱟᱢ ᱟᱨ ᱯᱨᱳᱜᱨᱟᱢ ᱫᱚ ᱦᱟᱱᱛᱮ ᱨᱮᱜᱮ ᱦᱩᱭᱩᱜ ᱠᱟᱱᱟ, ᱢᱮᱱᱠᱷᱟᱱ ᱱᱩᱠᱤᱱ ᱵᱤᱡᱽᱱᱤ ᱨᱮᱱ ᱵᱟᱹᱠᱤᱱ ᱦᱮᱡ ᱠᱟᱱᱟ ᱛᱚ, ᱱᱚᱣᱟ ᱠᱚᱢᱟᱨᱥ ᱠᱚᱞᱮᱡᱽ ᱵᱟᱹᱠᱤᱱ ᱧᱮᱞ ᱠᱟᱜᱼᱟ, ᱚᱱᱟ ᱠᱷᱟᱹᱛᱤᱨ ᱱᱟᱥᱮᱭᱟᱜ ᱵᱚᱞᱮ ᱚᱱᱛᱮᱧ ᱩᱫᱩᱜ ᱟᱹᱠᱤᱱᱟ᱾ ᱟᱨ ᱯᱨᱳᱜᱨᱟᱢ ᱪᱟᱞᱟᱜ ᱥᱟᱶ ᱥᱟᱶᱛᱮ ᱱᱚᱣᱟ ᱠᱚᱨᱮ ᱟᱵᱚᱨᱮᱱ ᱥᱴᱩᱰᱮᱱᱴᱥ ᱠᱚᱠᱚ ᱯᱷᱳᱴᱳᱜ ᱠᱟᱱᱟ, ᱟᱹᱰᱤ ᱠᱷᱩᱥᱤ ᱨᱮ᱾ ᱥᱮ ᱵᱤᱴᱤ, ᱚᱠᱟ ᱠᱷᱚᱡ ᱯᱮ ᱦᱮᱡ ᱠᱟᱱᱟ ᱵᱚᱭᱦᱟ? ᱚᱠᱟ ᱠᱚᱞᱮᱡᱽ ᱠᱷᱚᱡ? ᱚᱠᱟ ᱠᱚᱞᱮᱡᱽ ᱠᱷᱚᱡ ᱯᱮ ᱦᱮᱡ ᱠᱟᱱᱟ ᱟᱯᱮ ᱫᱚ? ᱨᱚᱝᱜᱤᱭᱟ ᱠᱚᱞᱮᱡᱽ᱾ ᱟᱯᱮ ᱵᱤᱴᱤ? ᱜᱚᱥᱟᱭᱜᱟᱸᱣ ᱠᱚᱞᱮᱡᱽ᱾ ᱴᱷᱤᱠ ᱜᱮᱭᱟ, ᱴᱷᱤᱠ ᱜᱮᱭᱟ᱾ ᱢᱟ ᱯᱷᱳᱴᱳᱜ ᱯᱮ ᱵᱮᱥ᱾ ᱟᱨ ᱟᱯᱮ ᱵᱤᱴᱤ ᱚᱠᱟ ᱠᱷᱚᱡ ᱯᱮ ᱦᱮᱡ ᱠᱟᱱᱟ? ᱜᱚᱵᱷᱚᱨᱱᱢᱮᱱᱴ᱾ ᱚ ᱵᱟᱵᱟ, ᱱᱩᱭᱴᱟᱜ ᱵᱤᱴᱤ ᱚᱠᱟ ᱠᱷᱚᱡ ᱦᱮᱡ ᱠᱟᱱᱟ? ᱵᱟᱢ ᱨᱚᱲᱮᱫ, ᱱᱚᱛᱮ ᱨᱚᱲ ᱢᱮ᱾ ᱵᱮᱱᱴᱚᱞ᱾ सुनाई नहीं दे रहा है। ᱚ, ᱵᱮᱱᱴᱚᱞ᱾ ᱴᱷᱤᱠ ᱜᱮᱭᱟ, ᱱᱚᱛᱮ ᱨᱮ ᱡᱟᱦᱟᱱᱟᱜ ᱜᱮ ᱪᱟᱞᱟᱣ ᱦᱚᱪᱚᱣᱟᱱ, ᱢᱮᱱᱠᱷᱟᱱ ᱱᱩᱠᱤᱱ ᱵᱤᱡᱽᱱᱤ ᱨᱮᱱ ᱵᱚᱭᱦᱟ ᱫᱚᱠᱤᱱ ᱱᱚᱣᱟ ᱠᱚᱢᱟᱨᱥ ᱠᱚᱞᱮᱡᱽ ᱤᱧ ᱫᱮᱠᱷᱟᱣ ᱠᱤᱱᱟ᱾ ᱜᱨᱟᱣᱩᱱᱰ ᱯᱷᱞᱳᱨ ᱫᱚ ᱮᱰᱢᱤᱱᱤᱥᱴᱨᱮᱴᱤᱵᱷ ᱵᱞᱚᱠ, ᱦᱟᱱᱮ ᱠᱟᱛᱮ ᱦᱟᱱᱮ ᱥᱮᱱᱴᱨᱟᱞ ᱞᱟᱭᱵᱨᱮᱨᱤ ᱟᱨ ᱦᱟᱱᱮ ᱮᱠᱟᱰᱮᱢᱤᱠ ᱵᱞᱚᱠ ᱫᱚ᱾ ᱵᱚᱸᱜᱟᱭᱜᱟᱸᱣ ᱠᱚᱞᱮᱡᱽ ᱨᱮᱱ ᱵᱟᱨᱭᱟ ᱵᱚᱭᱦᱟ, ᱱᱚᱰᱮᱱᱟᱜ ᱠᱚᱞᱮᱡᱽ ᱠᱚᱢᱯᱟᱣᱩᱱᱰ ᱤᱧ ᱩᱫᱩᱜ ᱟᱫ ᱠᱤᱱᱟ, ᱠᱚᱞᱮᱡᱽ ᱤᱧ ᱩᱫᱩᱜ ᱟᱫ ᱠᱤᱱᱟ᱾ ᱟᱫᱚ ᱱᱤᱛᱚᱜ ᱫᱚ ᱚᱰᱤᱴᱳᱨᱤᱭᱟᱢ ᱦᱚᱞ ᱨᱮ ᱚᱠᱟ ᱨᱮᱫᱚ ᱯᱨᱳᱜᱨᱟᱢ ᱦᱩᱭᱩᱜ ᱠᱟᱱ, ᱚᱸᱰᱮ ᱞᱮ ᱢᱚᱦᱰᱟᱣ ᱠᱟᱱᱟ᱾ ᱟᱨ ᱚᱰᱤᱴᱳᱨᱤᱭᱟᱢ ᱦᱚᱞ ᱨᱮ ᱵᱚᱞᱚᱜ ᱞᱟᱹᱜᱤᱫ ᱛᱮ ᱵᱚᱞᱮ ᱱᱚᱰᱮ ᱧᱩᱛᱩᱢ ᱮᱱᱴᱨᱤ ᱡᱟᱹᱨᱩᱲ ᱠᱟᱱᱟ᱾ ᱟᱨ ᱱᱚᱰᱮ ᱵᱟᱨᱭᱟ ᱫᱤᱫᱤ ᱛᱟᱹᱠᱤᱱ ᱢᱮᱱᱟᱜ ᱠᱤᱱᱟ ᱧᱩᱛᱩᱢ ᱮᱱᱴᱨᱤ ᱴᱷᱮᱡ᱾ ᱛᱤᱱ ᱨᱮᱯᱮ ᱦᱮᱡ ᱠᱟᱱᱟ? सब के सब चोर हैं साले। गर्ल्स कॉलेज नाराबारी, अरोरा इक्का, सनिया। ᱵᱷᱟᱜᱚᱛ᱾ ᱱᱚᱰᱮ ᱱᱩᱭ ᱵᱚᱭᱦᱟ ᱛᱟᱹᱞᱤᱧ ᱱᱚᱣᱟ ᱚᱰᱤᱴᱳᱨᱤᱭᱟᱢ ᱦᱚᱞ ᱨᱮᱞᱤᱧ ᱦᱮᱡ ᱞᱮᱱᱟ ᱫᱩᱲᱩᱵᱚᱜ ᱢᱮᱱᱛᱮ, ᱢᱮᱱᱠᱷᱟᱱ ᱱᱚᱰᱮ ᱯᱷᱩᱞ ᱚᱯᱷ ᱥᱴᱩᱰᱮᱱᱴᱥ, ᱮᱠᱫᱚᱢ ᱥᱤᱴ ᱵᱟᱹᱱᱩᱜᱼᱟ ᱱᱚᱰᱮ, ᱧᱮᱞ ᱫᱟᱲᱮᱭᱟᱜ ᱠᱟᱱᱟ ᱵᱚᱱ᱾ ᱡᱟᱭᱜᱟ ᱵᱟᱹᱱᱩᱜᱼᱟ᱾ ᱪᱮᱛᱟᱱ ᱱᱟᱠᱷᱟ ᱨᱮᱦᱚᱸ ᱡᱟᱭᱜᱟ ᱪᱮᱛᱟᱱ ᱨᱮ ᱵᱚᱞᱮ ᱡᱟᱭᱜᱟ ᱢᱮᱱᱟᱜᱼᱟ, ᱟᱫᱚ ᱚᱸᱰᱮ ᱱᱟᱥᱮᱭᱟᱜ ᱞᱤᱧ ᱧᱮᱞᱟ᱾ ᱪᱮᱛᱟᱱ ᱥᱮᱫ ᱵᱟᱝ ᱫᱚ ᱡᱟᱭᱜᱟ ᱢᱮᱱᱟᱜ, ᱵᱟᱝ ᱫᱚ ᱵᱟᱹᱱᱩᱜ, ᱵᱟᱹᱧ ᱵᱟᱰᱟᱭᱟ, ᱵᱟᱹᱞᱤᱧ ᱵᱟᱰᱟᱭᱟ, ᱵᱟᱞᱮ ᱵᱟᱰᱟᱭᱟ᱾ ᱢᱮᱱᱠᱷᱟᱱ ᱮᱱ ᱨᱮᱦᱚᱸ ᱪᱮᱫᱟᱜ ᱥᱮ ᱱᱩᱠᱤᱱ ᱵᱚᱭᱦᱟ ᱦᱚᱸ ᱟᱹᱰᱤ ᱡᱤᱞᱤᱧ ᱠᱷᱚᱡ ᱠᱤᱱ ᱦᱮᱡ ᱠᱟᱱᱟ ᱛᱚ᱾ ᱱᱚᱣᱟ ᱨᱟᱣᱩᱱᱰ ᱨᱮ ᱯᱨᱚᱛᱷᱚᱢ ᱫᱚ ᱟᱯᱮᱭᱟᱜ ᱤᱱᱴᱨᱳᱰᱟᱠᱥᱚᱱ ᱞᱟᱹᱭ ᱯᱮ, ᱟᱯᱮᱭᱟᱜ ᱧᱩᱛᱩᱢ ᱠᱚ ᱞᱟᱹᱭ ᱯᱮ ᱟᱨ ᱢᱤᱫ ᱫᱷᱟᱣ, ᱟᱨ ᱤᱱᱟᱹ ᱛᱟᱭᱚᱢ ᱟᱞᱮ ᱞᱮ ᱠᱚᱥᱪᱮᱱ ᱯᱮᱭᱟ᱾ ᱥᱟᱱᱛᱟᱲ ᱡᱟᱹᱛ ᱠᱚᱣᱟᱜ ᱫᱚ ᱛᱤᱱᱟᱹᱜ ᱜᱚᱴᱮᱱ ᱯᱟᱹᱨᱤᱥ ᱢᱮᱱᱟᱜᱼᱟ? ᱢᱚᱡᱽ ᱛᱮᱫᱚ ᱵᱟᱹᱧ ᱞᱟᱹᱭ ᱫᱟᱲᱮᱭᱟᱜ ᱛᱟᱵᱚᱱᱟ, ᱟᱫᱚ ᱢᱮᱵᱤ 13᱾ ᱧᱩᱛᱩᱢ ᱫᱚ ᱜᱞᱳᱨᱤᱭᱟ ᱵᱮᱥᱨᱟ ᱟᱨ ᱤᱧ ᱫᱚ ᱥᱮᱱᱴ ᱟᱱᱥ ᱠᱚᱠᱲᱟᱡᱷᱟᱨ ᱠᱚᱞᱮᱡᱽ ᱠᱷᱚᱱᱤᱧ ᱦᱮᱡ ᱟᱠᱟᱱᱟ᱾ ᱪᱮᱛᱟᱱ ᱨᱮ ᱮᱠᱪᱩᱭᱮᱞᱤ ᱡᱟᱭᱜᱟ ᱵᱟᱹᱱᱩᱜ ᱠᱷᱟᱹᱛᱤᱨ ᱛᱮ ᱞᱟᱛᱟᱨ ᱥᱮᱫ ᱦᱤᱡᱩᱜ ᱡᱟᱹᱨᱩᱲ ᱦᱩᱭᱱᱟ᱾ ᱵᱤᱡᱽᱱᱮᱥᱢᱮᱱ᱾ ᱣᱟᱦ! Businessman, business women. ᱧᱩᱛᱩᱢ ᱫᱚ ᱚᱢᱤᱭᱚ ᱠᱤᱥᱠᱩ ᱟᱨ ᱤᱧ ᱫᱚ ᱥᱮᱱᱴ ᱟᱱᱥ ᱠᱚᱞᱮᱡᱽ ᱠᱷᱚᱱ ᱠᱟᱹᱱᱟᱹᱧ, ᱤᱠᱳᱱᱚᱢᱤᱠᱥ ᱰᱤᱯᱟᱨᱴᱢᱮᱱᱴ ᱠᱷᱚᱱ᱾ ᱛᱚᱵᱮ ᱞᱟᱹᱭ ᱢᱮ ᱵᱮᱴᱟ, ᱤᱝᱞᱤᱥ ᱛᱮᱫᱚ ᱵᱟᱹᱫᱷᱤᱭᱟᱹ ᱥᱩᱠᱨᱤ ᱫᱚ ᱪᱤᱞᱤ ᱠᱚ ᱢᱮᱛᱟᱣ ᱠᱚᱣᱟ? ᱪᱩᱯ ᱠᱟᱨ ᱵᱮ ᱠᱩᱛᱛᱮ᱾ ᱢᱟᱥᱮ ᱛᱚᱵᱮ ᱟᱢᱟᱜ ᱯᱷᱮᱵᱟᱨᱤᱴ ᱥᱮᱨᱮᱧ ᱞᱟᱹᱭ ᱢᱮ᱾ ᱤᱧᱟᱹᱜ ᱯᱷᱮᱵᱟᱨᱤᱴ ᱥᱮᱨᱮᱧ ᱫᱚ ᱤᱧ ᱚᱠᱟᱴᱟᱜ ᱢᱚᱡᱽ ᱤᱧ ᱟᱹᱭᱠᱟᱹᱣᱟ, ᱚᱱᱟ ᱜᱤᱧ ᱟᱸᱡᱚᱢ ᱵᱟᱲᱟᱭᱟ᱾ ᱢᱟ ᱛᱚᱵᱮ ᱚᱠᱟᱴᱟᱜ ᱮᱢ ᱟᱸᱡᱚᱢ ᱵᱟᱲᱟᱭᱟ, ᱚᱱᱟ ᱜᱮ ᱟᱸᱡᱚᱢ ᱦᱚᱪᱚ ᱞᱮᱢᱮ᱾ ᱢᱚᱴᱚᱨ ᱤᱧ ᱴᱮᱠ ᱢᱮᱭᱟ ᱫᱤᱭᱟ ᱫᱤᱭᱟ᱾ ᱧᱮᱞ ᱠᱮᱫᱟᱭ ᱢᱟᱢᱟ ᱵᱤᱱᱟ᱾ ᱣᱟᱣ, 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 ᱡᱟᱥᱴ ᱣᱟᱣ, ᱡᱟᱥᱴ ᱣᱟᱣ᱾ ᱱᱤᱛᱚᱜ ᱫᱚ ᱱᱩᱠᱩ ᱯᱷᱨᱮᱥᱟᱨ ᱥᱴᱩᱰᱮᱱᱴ ᱠᱚᱣᱟᱜ ᱨᱟᱣᱩᱱᱰ ᱥᱮᱠᱮᱱᱰ ᱠᱩᱭᱮᱥᱪᱮᱱ ᱪᱟᱞᱟᱜ ᱠᱟᱱᱟ᱾ ᱯᱷᱟᱥᱴ ᱨᱟᱣᱩᱱᱰ ᱨᱮᱫᱚ ᱵᱚᱱ ᱧᱮᱞ ᱞᱮᱫᱟ ᱡᱮ ᱩᱱᱠᱩᱣᱟᱜ ᱤᱱᱴᱨᱳᱰᱟᱠᱥᱚᱱ ᱟᱨ ᱩᱱᱠᱩ ᱚᱠᱟ ᱠᱚᱞᱮᱡᱽ ᱠᱷᱚᱱ ᱠᱚ ᱦᱮᱡ ᱠᱟᱱᱟ᱾ ᱱᱤᱛᱚᱜ ᱫᱚ ᱱᱚᱣᱟ ᱨᱟᱣᱩᱱᱰ ᱥᱮᱠᱮᱱᱰ ᱨᱮᱫᱚ ᱩᱱᱠᱩ ᱠᱚᱭᱮᱠᱴᱟ ᱠᱩᱭᱮᱥᱪᱮᱱ ᱠᱚ ᱠᱩᱞᱤᱭᱮᱫ ᱠᱚᱣᱟ᱾ Musician, play the song. So हम लोग चाहते हैं कि तुम हम लोग के लिए थोड़ा नाच के दिखाओ, प्लीज। ᱭᱟ, ᱭᱟ, ᱭᱟ᱾ ᱡᱚᱛᱚ ᱠᱚ ᱡᱚᱦᱟᱨ᱾ ᱤᱧᱟᱹᱜ ᱧᱩᱛᱩᱢ ᱫᱚ ᱥᱟᱞᱢᱤ ᱢᱩᱨᱢᱩ᱾ ᱤᱧ ᱫᱚ ᱜᱚᱥᱟᱭᱜᱟᱸᱣ ᱠᱚᱞᱮᱡᱽ ᱠᱷᱚᱱᱤᱧ ᱦᱮᱡ ᱟᱠᱟᱱᱟ᱾ ᱣᱟᱣ᱾ ᱟᱢᱟᱜ ᱮᱢ ᱤᱱ ᱞᱟᱭᱤᱯᱷ? ᱤᱧᱟᱹᱜ ᱮᱢ ᱤᱱ ᱞᱟᱭᱤᱯᱷ ᱫᱚ ᱰᱚᱠᱴᱚᱨ᱾ ᱢᱮᱱᱠᱷᱟᱱ ᱱᱩᱭ ᱵᱤᱴᱤ ᱠᱩᱲᱤ ᱫᱚ ᱱᱚᱣᱟ ᱠᱚ ᱢᱮᱛᱟᱣ ᱫᱮᱭᱟ ᱡᱮ ᱱᱚᱰᱮ ᱛᱤᱱᱟᱹᱜ ᱠᱚᱲᱟ ᱠᱚ ᱢᱮᱱᱟᱜ ᱠᱚᱣᱟ, ᱩᱱᱠᱩ ᱠᱚ ᱢᱩᱫᱽᱨᱮ ᱢᱤᱫ ᱦᱚᱲ ᱵᱟᱪᱷᱟᱣᱮᱢ ᱟᱨ ᱟᱢ ᱩᱱᱤ ᱥᱟᱶ ᱮᱱᱮᱡᱚᱜ ᱡᱟᱹᱨᱩᱲ ᱢᱟ᱾ ᱢᱮᱱᱠᱷᱟᱱ ᱟᱹᱰᱤ ᱜᱷᱟᱹᱲᱤᱡ ᱥᱮᱸᱫᱽᱨᱟ ᱥᱮᱸᱫᱽᱨᱟ ᱛᱮ ᱢᱩᱪᱟᱹᱫ ᱨᱮ ᱢᱤᱫᱴᱮᱡ ᱮ ᱧᱟᱢ ᱠᱮᱫᱮᱭᱟ᱾ ᱟᱨ ᱱᱩᱭᱴᱟᱜ ᱠᱩᱲᱤᱭᱟᱹ ᱵᱚᱭᱦᱟ ᱫᱚ ᱵᱚᱞᱮ ᱠᱷᱟᱹᱞᱤ ᱚᱲᱟᱜ ᱨᱮ ᱜᱤᱛᱤᱡ ᱠᱚᱜ ᱥᱟᱱᱟᱭᱮᱭᱟ, ᱚᱱᱟ ᱠᱷᱟᱹᱛᱤᱨ ᱠᱚ ᱢᱮᱛᱟᱣ ᱫᱮᱭᱟ ᱡᱮ ᱚᱲᱟᱜ ᱨᱮ ᱟᱢ ᱪᱮᱫ ᱞᱮᱠᱟᱢ ᱜᱤᱛᱤᱡᱚᱜᱼᱟ, ᱚᱱᱟ ᱱᱚᱰᱮ ᱫᱮᱠᱷᱟᱣ ᱵᱚᱱ ᱢᱮ᱾ ᱞᱟ, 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 ᱡᱟᱹᱯᱤᱫ ᱠᱟᱜ ᱢᱮ᱾ मेरा बहुत सारा संताली दोस्त है और मैं एक संताली दोस्त गाना चाहता हूँ। एक संताली दोस्त गाना चाहता हूँ। मेरे को कुछ समझ नहीं आ रहा, मेरा ना दिमाग नहीं चल रहा है। मुझे संताली गाना बहुत अच्छा लगता है और नहीं हो तो थोड़ा ज्यादा ही ताली मारते, ओके? मेरा फेवरेट सिंगर है टॉम मुर्मू। वाह, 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 वाह। ᱯᱷᱳᱴᱳ ᱨᱮ ᱴᱮᱜᱽ ᱢᱮᱭᱟ ᱫᱩᱞᱟᱹᱲᱤᱭᱟᱹ, ᱟᱢ ᱜᱚᱜᱚ ᱦᱚᱸᱭ ᱧᱮᱞ ᱠᱮᱫᱟᱭ ᱠᱩᱥᱤᱱᱟ᱾ ᱢᱮᱥᱮᱡᱽ ᱛᱮ ᱠᱩᱞᱤ ᱠᱤᱫᱤᱧ, ᱟᱢ ᱫᱚ ᱵᱟᱹᱵᱩᱢ ᱚᱠᱚᱭ ᱠᱟᱱᱟ? ᱪᱮᱠᱟ ᱛᱮᱧ ᱞᱟᱹᱭ ᱠᱟᱭᱟ, ᱪᱮᱠᱟ ᱛᱮᱧ ᱞᱟᱹᱭ ᱠᱟᱭᱟ, ᱡᱟᱶᱟᱭ ᱠᱟᱱᱟ᱾ Thank you. Message ᱛᱮ ᱠᱩᱞᱤ ᱠᱤᱫᱤᱧ, ᱟᱢ ᱫᱚ ᱵᱟᱹᱵᱩᱢ ᱚᱠᱚᱭ ᱠᱟᱱᱟ? ᱪᱮᱠᱟ ᱛᱮᱧ ᱞᱟᱹᱭ ᱠᱟᱭᱟ, ᱪᱮᱠᱟ ᱛᱮᱧ ᱞᱟᱹᱭ ᱠᱟᱭᱟ, ᱡᱟᱶᱟᱭ ᱠᱟᱱᱟ᱾ Thank you. ᱵᱟᱹᱧ ᱵᱟᱰᱟᱭᱟ᱾ ᱯᱨᱮᱢ ᱟᱨ ᱥᱚᱞᱢᱟᱱ᱾ ᱥᱚᱞᱢᱟ ᱫᱤᱫᱤ᱾ ᱯᱨᱮᱢ ᱫᱟ᱾ ᱦᱮᱸ ᱥᱮ ᱵᱟᱝ? ᱟᱹᱰᱤ ᱟᱸᱴ ᱵᱟᱹᱧ ᱧᱮᱞ ᱟᱠᱟᱫᱼᱟ ᱯᱷᱤᱞᱢ ᱦᱚᱸ᱾ ᱵᱤᱴᱤ, ᱵᱟᱦᱟ ᱞᱟᱹᱭ ᱢᱮ, ᱵᱤᱴᱤ, ᱵᱟᱦᱟ ᱞᱟᱹᱭ ᱢᱮ᱾ No, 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 no. Obviously mistake. Wrong, wrong, wrong. ᱠᱚ ᱥᱮᱨᱮᱧᱟ ᱱᱚᱣᱟ ᱫᱚ? ᱥᱩᱨ ᱨᱮᱢ ᱞᱟᱜᱟᱣ ᱠᱟᱜ᱾ ᱥᱩᱨ ᱨᱮᱢ ᱞᱟᱜᱟᱣ ᱠᱟᱜ᱾ ᱪᱮᱫ ᱯᱚᱨᱚᱵᱽ ᱨᱮᱠᱚ ᱥᱮᱨᱮᱧᱟ? ᱠᱟᱨᱮᱠᱴ᱾ ᱟᱹᱰᱤ ᱜᱷᱟᱹᱲᱤᱡ ᱛᱟᱦᱮᱸᱭᱮᱱ ᱛᱟᱭᱚᱢ ᱚᱨᱜᱟᱱᱟᱭᱡᱟᱨ ᱱᱚᱣᱟ ᱠᱚ ᱜᱚᱴᱟ ᱠᱮᱫᱟ ᱡᱮ ᱯᱮᱠᱮᱴ ᱞᱟᱧᱪ ᱠᱚ ᱮᱢᱟᱣ ᱞᱮᱭᱟ, ᱟᱨ ᱚᱱᱟ ᱠᱷᱟᱹᱛᱤᱨ ᱢᱚᱱᱮᱨᱮ ᱛᱷᱚᱲᱟ ᱨᱟᱹᱥᱠᱟᱹᱧ ᱵᱩᱡᱷᱟᱹᱣ ᱠᱮᱫᱟ᱾ Thank you. Please, throw it in the dustbin. You came from which college? ᱠᱚᱱᱴᱩ college ᱨᱮ ᱯᱟᱲᱦᱟᱣ ᱦᱤᱡᱩᱜ? ᱟᱨ ᱱᱤᱛᱚᱜ ᱫᱚ ᱱᱚᱣᱟ ᱞᱮ ᱡᱚᱢᱟ ᱟᱨ ᱚᱱᱟ ᱛᱟᱭᱚᱢ ᱞᱟᱞ ᱥᱩᱥᱟᱱᱛ ᱥᱚᱨᱮᱱᱟᱜ ᱢᱤᱫᱴᱮᱡ ᱥᱮᱨᱮᱧ ᱵᱚᱱ ᱟᱸᱡᱚᱢᱟ᱾ ᱡᱚᱢᱟᱜ ᱯᱮ ᱯᱟᱲᱟᱣ ᱱᱟ? ᱡᱚᱢ ᱠᱮᱫᱟ ᱯᱮ ᱥᱮ ᱟᱹᱣᱨᱤ? ᱚ, ᱴᱷᱤᱠ ᱜᱮᱭᱟ᱾ ᱦᱮᱸ, ᱱᱚᱰᱮ ᱡᱚᱢ ᱵᱟᱝ ᱜᱟᱱᱚᱜ ᱞᱮᱠᱟ ᱧᱮᱞᱚᱜ ᱠᱟᱱᱟ ᱵᱟᱨᱦᱮ ᱥᱮᱫ ᱵᱚᱞᱮ᱾ ᱯᱮᱠᱮᱴ ᱞᱟᱧᱪ ᱠᱚ ᱮᱢ ᱠᱟᱱᱟ, ᱟᱫᱚ ᱵᱷᱤᱛᱨᱤ ᱨᱮ ᱡᱚᱢ ᱵᱟᱝ ᱜᱟᱱᱚᱜ ᱞᱮᱠᱟ ᱧᱮᱞᱚᱜ ᱠᱟᱱᱟ, ᱪᱮᱫᱟᱜ ᱥᱮ ᱱᱚᱝᱠᱟᱱᱟᱜ ᱡᱤᱱᱤᱥ ᱡᱚᱢ ᱞᱮᱠᱷᱟᱱ ᱵᱷᱤᱛᱨᱤ ᱨᱮ ᱪᱮᱭᱟᱨ ᱠᱚ ᱞᱮᱛᱨᱟᱜᱼᱟ, ᱚᱱᱟ ᱠᱷᱟᱹᱛᱤᱨ ᱵᱟᱨᱦᱮ ᱞᱤᱧ ᱩᱰᱩᱠ ᱱᱟ ᱱᱩᱭ ᱵᱚᱭᱦᱟ ᱛᱟᱹᱞᱤᱧ᱾ ᱟᱫᱚ ᱱᱚᱛᱮ ᱨᱮ ᱡᱟᱭᱜᱟ ᱞᱤᱧ ᱥᱮᱸᱫᱽᱨᱟᱭᱟ ᱟᱨ ᱱᱚᱛᱮ ᱨᱮᱞᱤᱧ ᱡᱚᱢᱟ᱾ ᱟᱨ ᱡᱚᱠᱷᱚᱱ ᱤᱧ ᱱᱚᱝᱠᱟ ᱛᱤᱨᱮ ᱥᱟᱵ ᱠᱟᱛᱮ ᱫᱟᱠᱟᱧ ᱥᱟᱵ ᱤᱫᱤᱭᱮᱫᱟ, ᱱᱚᱣᱟ ᱟᱲᱮ ᱨᱮᱱ ᱵᱚᱭᱦᱟ ᱠᱚ ᱞᱮᱵᱲᱟ ᱞᱮᱵᱲᱟ ᱢᱮᱱᱟᱜ ᱠᱚᱣᱟ, ᱩᱞᱤ ᱫᱟᱜ ᱠᱚ ᱡᱚᱨᱚᱜ ᱠᱟᱱ ᱛᱟᱠᱚᱣᱟ ᱵᱚᱞᱮ᱾ ᱦᱮᱸ, ᱯᱟᱲᱟᱣ ᱱᱟᱯᱮ? ᱯᱟᱲᱟᱣ ᱱᱟᱯᱮ? ᱡᱚᱢ ᱯᱮ ᱯᱟᱲᱟᱣ ᱱᱟ? ᱟᱢ ᱜᱮᱞᱮ ᱡᱚᱢ ᱨᱮ ᱢᱮᱭᱟ᱾ ᱟᱪᱪᱷᱟ, ᱦᱮᱸ, ᱟᱪᱪᱷᱟ, ᱡᱚᱢ ᱫᱚ ᱛᱟᱦᱮᱸ ᱦᱚᱪᱚᱣᱟᱱ, ᱪᱮᱫᱟᱜ ᱥᱮ ᱱᱚᱰᱮ ᱢᱤᱫᱴᱮᱱ ᱟᱹᱫᱤᱵᱟᱹᱥᱤᱭᱟᱜ ᱯᱷᱨᱮᱥᱟᱨᱥ ᱢᱤᱴ ᱦᱩᱭᱩᱜ ᱠᱟᱱᱟ᱾ ᱦᱮᱸ, ᱦᱮᱸ᱾ ᱱᱚᱰᱮ ᱯᱨᱳᱜᱨᱟᱢ ᱨᱮ ᱯᱟᱨᱴᱤᱥᱤᱯᱮᱴ ᱠᱟᱛᱮ ᱥᱮ ᱥᱮᱞᱮᱫ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱢᱚᱡᱽ ᱤᱧ ᱵᱩᱡᱷᱟᱹᱣ ᱠᱮᱫᱟ, ᱚᱱᱛᱚᱨ ᱠᱷᱚᱱ ᱨᱟᱹᱥᱠᱟᱹᱧ ᱟᱹᱭᱠᱟᱹᱣ ᱠᱮᱫᱟ᱾ ᱚ, ᱟᱨ ᱴᱷᱤᱠ ᱱᱚᱰᱮ ᱜᱮᱭᱟ᱾ ᱦᱮᱡ ᱥᱮᱴᱮᱨ ᱠᱟᱛᱮ ᱤᱧ ᱦᱚᱸ ᱟᱹᱰᱤ ᱥᱟᱱᱟᱢ ᱦᱚᱲ ᱛᱩᱞᱩᱡ ᱧᱮᱯᱮᱞ ᱦᱩᱭᱱᱟ᱾ ᱠᱟᱛᱷᱟ ᱦᱩᱭᱩᱜ ᱠᱟᱱᱟ, ᱚᱰᱤᱴᱳᱨᱤᱭᱟᱢ ᱦᱚᱞ ᱨᱮ ᱡᱟᱭᱜᱟ ᱟᱹᱰᱤ ᱥᱚᱨᱴ ᱜᱮᱭᱟ, ᱚᱱᱟ ᱠᱷᱟᱹᱛᱤᱨ ᱱᱚᱣᱟ ᱠᱚᱨᱮ ᱵᱚᱭᱦᱟ ᱠᱚ ᱡᱚᱡᱚᱢ ᱠᱟᱱᱟ᱾ ᱟᱪᱪᱷᱟ, ᱡᱚᱛᱚ ᱠᱷᱚᱡ, ᱯᱨᱚᱫᱤᱯ ᱵᱨᱳ, ᱟᱢ ᱞᱟᱹᱭ ᱛᱟᱞᱟᱝ ᱢᱮ ᱡᱮ, ᱦᱮᱸ᱾ ᱡᱚᱛᱚ ᱠᱷᱚᱡ ᱪᱮᱫ ᱵᱮᱥᱴ ᱮᱢ ᱟᱹᱭᱠᱟᱹᱣ ᱠᱮᱫᱟ? ᱚᱱᱟ ᱯᱨᱳᱜᱨᱟᱢ ᱨᱮ ᱥᱮᱞᱮᱫ ᱠᱟᱛᱮ ᱥᱮ ᱚᱱᱟ ᱡᱚᱢ ᱧᱟᱢ ᱠᱟᱛᱮ? ᱵᱟᱱᱟᱨ᱾ ᱵᱟᱱᱟᱨ? ᱮᱠᱫᱚᱢ᱾ ᱴᱷᱤᱠ ᱜᱮᱭᱟ᱾ ᱡᱤᱞ ᱠᱚ ᱟᱹᱰᱤ ᱞᱟᱹᱴᱩ ᱞᱟᱹᱴᱩ᱾ And here's our heroine. ᱪᱮᱫ ᱞᱮᱠᱟᱢ ᱵᱩᱡᱷᱟᱹᱣ ᱠᱮᱫᱟ? ᱥᱟᱵᱟᱜ ᱜᱮᱭᱟ᱾ ᱛᱚ, ᱟᱯᱤᱞ ᱮᱢ ᱡᱟᱹᱨᱩᱲᱟ ᱦᱟᱝ, ᱚᱨᱜᱟᱱᱟᱭᱡᱟᱨ ᱴᱷᱮᱡ ᱦᱟᱝ? ᱴᱷᱤᱠ ᱜᱮᱭᱟ, ᱴᱷᱤᱠ ᱜᱮᱭᱟ᱾ कैसा लगा? अच्छा लगा। अच्छा। ᱵᱷᱟᱨᱚᱛ ᱟᱨ ᱩᱱᱤᱭᱟᱜ ᱥᱮᱨᱮᱧ ᱟᱸᱡᱚᱢ ᱠᱟᱛᱮ ᱛᱤᱦᱤᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱠᱟᱜᱼᱟ᱾